ᱥᱟᱹᱜᱟᱹᱭ ᱡᱚᱲᱟᱣ ᱪᱮᱫᱚᱜ ᱢᱮ᱾ ᱠᱷᱟᱹᱯᱟᱹᱨᱤᱭᱟᱹ ᱢᱟ ᱡᱚᱛᱚ ᱥᱟᱹᱜᱟᱹᱭ ᱨᱮᱜᱮ ᱢᱮᱱᱟᱜᱼᱟ, ᱛᱚᱵᱮ ᱚᱱᱟ ᱥᱟᱵ ᱫᱚᱦᱚ ᱛᱮ ᱥᱟᱹᱜᱟᱹᱭ ᱟᱞᱚᱢ ᱨᱟᱹᱯᱩᱫᱟ᱾ ᱢᱤᱫ ᱵᱷᱟᱜᱮ ᱥᱟᱹᱜᱟᱹᱭ ᱛᱮᱭᱟᱨ ᱞᱟᱹᱜᱤᱫ ᱛᱮ ᱢᱤᱫ ᱯᱤᱲᱦᱤ ᱯᱟᱨᱚᱢ ᱥᱮᱱᱚᱜᱼᱟ, ᱢᱮᱱᱠᱷᱟᱱ ᱨᱟᱹᱯᱩᱫ ᱫᱚ ᱢᱤᱫ ᱜᱷᱩᱲᱤ ᱜᱮ᱾ ᱠᱷᱟᱹᱯᱟᱹᱨᱤᱭᱟᱹ ᱛᱟᱭᱱᱚᱢ ᱯᱮᱲᱟ ᱨᱩᱣᱟᱹᱲᱮᱱ ᱠᱷᱟᱱ ᱜᱮ ᱡᱚᱛᱚ ᱮᱴᱠᱮᱴᱚᱬᱮ ᱢᱩᱪᱟᱹᱫᱚᱜᱼᱟ᱾ ᱪᱮᱫᱟᱜ ᱡᱮ ᱜᱟᱹᱞᱛᱤ ᱫᱚ ᱟᱢᱟᱜ ᱦᱩᱭᱮᱱ ᱥᱮ ᱟᱡᱟᱜ, ᱛᱚᱵᱮ ᱥᱟᱹᱜᱟᱹᱭ ᱢᱟ ᱵᱟᱱᱟ ᱦᱚᱲᱟᱜ ᱜᱮ ᱪᱮ᱾ ᱨᱟᱱ ᱪᱤᱱᱦᱟᱹ ᱮᱢ ᱜᱟᱹᱞᱛᱤ ᱠᱮᱫ ᱠᱷᱟᱱ ᱦᱚᱲᱢᱚ ᱱᱚᱥᱴᱚᱜᱼᱟ, ᱟᱨ ᱦᱚᱲ ᱪᱤᱱᱦᱟᱹ ᱮᱢ ᱜᱟᱹᱞᱛᱤ ᱠᱮᱫ ᱠᱷᱟᱱ ᱡᱤᱵᱚᱱ ᱱᱚᱥᱴᱚᱜᱼᱟ᱾ ᱦᱟᱨᱟ ᱢᱟᱨᱟᱝᱚᱜ ᱥᱟᱶᱛᱮ ᱟᱭᱢᱟ ᱡᱤᱱᱤᱥ ᱵᱚᱫᱚᱞ ᱟᱠᱟᱱᱟ᱾ ᱜᱤᱫᱽᱨᱟᱹ ᱚᱠᱛᱮᱢ ᱚᱡᱮᱫ ᱛᱟᱦᱮᱸ ᱠᱟᱱᱟ ᱟᱨᱮᱢ ᱨᱟᱜᱮᱫ ᱛᱟᱦᱮᱸ, ᱢᱮᱱᱠᱷᱟᱱ ᱦᱟᱨᱟ ᱢᱟᱨᱟᱝ ᱠᱟᱛᱮ ᱟᱢᱛᱮ ᱟᱢᱮᱢ ᱥᱩᱢᱡᱷᱟᱹᱜ ᱠᱟᱱᱟ᱾ ᱪᱮᱫᱟᱜ ᱡᱮ ᱦᱟᱨᱟ ᱢᱟᱨᱟᱝ ᱥᱟᱶᱛᱮ ᱟᱢ ᱦᱚᱸᱢ ᱵᱚᱫᱚᱞ ᱤᱫᱤ ᱟᱠᱟᱱᱟ᱾ ᱟᱢ ᱥᱟᱶ ᱛᱟᱦᱮᱸ ᱠᱟᱱᱤᱡ ᱡᱩᱫᱤ ᱢᱤᱫ ᱫᱤᱱ ᱵᱟᱭ ᱛᱟᱦᱮᱱ ᱠᱟᱱᱟ, ᱩᱭᱦᱟᱹᱨ ᱫᱚᱦᱚ ᱠᱟᱜ ᱢᱮ, ᱱᱚᱝᱠᱟ ᱦᱚᱸ ᱚᱠᱛᱮ ᱥᱮᱴᱮᱨᱚᱜᱼᱟ, ᱟᱢ ᱦᱚᱸ ᱵᱟᱢ ᱛᱟᱦᱮᱱᱟ᱾ ᱛᱚᱵᱮ ᱟᱢ ᱥᱟᱶ ᱛᱟᱦᱮᱱ ᱠᱟᱱᱤᱡᱟᱜ ᱫᱚᱥ ᱥᱟᱞᱟ ᱠᱟᱛᱮ ᱪᱮᱫ ᱮᱢ ᱧᱟᱢᱟ? ᱦᱤᱥᱟᱹ ᱠᱩᱨᱩᱫ ᱛᱮ ᱪᱮᱫ ᱞᱟᱵᱷ ᱦᱩᱭᱩᱜ ᱛᱟᱢᱟ? ᱟᱢᱟᱜ ᱡᱤᱵᱚᱱ ᱱᱟᱯᱟᱭ ᱜᱮᱭᱟ, ᱡᱤᱵᱚᱱ ᱫᱚ ᱴᱷᱤᱠ ᱴᱷᱟᱠ ᱪᱟᱹᱞᱩ ᱟᱠᱟᱱᱟ᱾ ᱡᱩᱫᱤ ᱛᱤᱥ ᱢᱤᱫᱴᱟᱝ ᱜᱟᱱᱮᱢ ᱜᱟᱹᱞᱛᱤ ᱠᱮᱜᱼᱟ, ᱚᱱᱟ ᱢᱤᱫ ᱜᱟᱹᱞᱛᱤ ᱠᱷᱟᱹᱛᱤᱨ ᱡᱚᱛᱚ ᱦᱚᱲ ᱠᱚ ᱦᱤᱲᱤᱧᱟ ᱡᱮ ᱟᱢ ᱦᱚᱸ ᱛᱤᱱᱟᱹᱜ ᱱᱟᱯᱟᱭᱮᱢ ᱛᱟᱦᱮᱸ ᱠᱟᱱᱟ ᱢᱮᱱᱛᱮ᱾ ᱠᱩᱥᱤᱭᱟᱜ ᱟᱨ ᱫᱩᱞᱟᱹᱲ ᱫᱚ ᱟᱞᱟᱜᱽ ᱟᱞᱟᱜᱽ ᱜᱮᱭᱟ᱾ ᱚᱠᱚᱭ ᱵᱟᱦᱟᱭ ᱠᱩᱥᱤᱭᱟᱜ ᱠᱟᱱᱟ, ᱚᱱᱟ ᱜᱚᱫ ᱠᱟᱛᱮ ᱟᱡ ᱴᱷᱮᱱᱮ ᱫᱚᱦᱚᱭᱟ, ᱟᱨ ᱡᱟᱦᱟᱸᱭᱟᱜ ᱵᱟᱦᱟ ᱥᱟᱶᱛᱮ ᱫᱩᱞᱟᱹᱲ ᱦᱩᱭᱮᱱᱟ, ᱩᱱᱤ ᱛᱤᱥ ᱦᱚᱸ ᱵᱟᱦᱟ ᱵᱟᱭ ᱜᱚᱫᱟ, ᱵᱟᱦᱟ ᱨᱮᱱᱟᱝ ᱨᱟᱠᱷᱟ ᱞᱟᱹᱜᱤᱫ ᱮ ᱩᱭᱦᱟᱹᱨᱟ᱾ ᱡᱤᱵᱚᱱ ᱫᱚ ᱢᱤᱫ ᱛᱤᱨᱭᱳ ᱞᱮᱠᱟ, ᱚᱱᱟᱨᱮ ᱡᱟᱸᱜᱮ ᱫᱟᱨᱟᱢ ᱨᱮᱱᱟᱝ ᱮᱭᱟᱭ ᱵᱷᱩᱜᱟᱹᱜ ᱛᱟᱦᱮᱱ ᱢᱟᱥᱮ᱾ ᱡᱟᱦᱟᱸᱭ ᱚᱨᱚᱝ ᱮ ᱪᱮᱫ ᱠᱮᱜᱼᱟᱭ, ᱩᱱᱤ ᱫᱚ ᱵᱟᱧᱪᱟᱣ ᱦᱚᱸᱭ ᱪᱮᱫ ᱠᱮᱜᱼᱟ᱾ ᱡᱤᱵᱚᱱ ᱫᱚ ᱯᱮᱱ ᱰᱨᱟᱭᱤᱵᱷ ᱵᱟᱝ ᱠᱟᱱᱟ ᱵᱚᱭᱦᱟ, ᱟᱢ ᱟᱢ ᱠᱩᱥᱤᱭᱟᱜ ᱞᱮᱠᱟᱱ ᱥᱮᱨᱮᱧ ᱜᱮᱢ ᱪᱟᱹᱞᱩᱭᱟ᱾ ᱡᱤᱵᱚᱱ ᱫᱚ ᱢᱤᱫ ᱨᱮᱰᱤᱭᱳ ᱞᱮᱠᱟ, ᱛᱤᱱᱨᱮ ᱚᱠᱟ ᱥᱮᱨᱮᱧ ᱥᱟᱰᱮᱭᱟ, ᱚᱱᱟ ᱫᱚ ᱟᱢ ᱦᱚᱸ ᱵᱟᱢ ᱵᱟᱲᱟᱭᱟ᱾ ᱡᱤᱵᱚᱱ ᱨᱮ ᱚᱠᱚᱭ ᱥᱩᱠ ᱵᱟᱢ ᱮᱢ ᱫᱟᱲᱮᱭᱟᱭ ᱠᱟᱱᱟ, ᱟᱞᱚᱢ ᱫᱩᱠ ᱦᱚᱪᱚᱭᱮᱭᱟ᱾ ᱩᱯᱠᱟᱹᱨ ᱵᱟᱢ ᱫᱟᱲᱮᱭᱟᱜ ᱠᱟᱱᱟ, ᱟᱞᱚᱢ ᱥᱟᱱᱛᱟᱣᱮᱭᱟ᱾ ᱥᱟᱨᱦᱟᱣ ᱵᱟᱢ ᱫᱟᱲᱮᱭᱟᱜ ᱠᱟᱱᱟ, ᱟᱞᱚᱢ ᱵᱷᱟᱫᱮᱥᱮᱭᱟ᱾ ᱜᱚᱲᱚ ᱵᱟᱢ ᱫᱟᱲᱮᱭᱟᱜ ᱠᱟᱱᱟ, ᱟᱞᱚᱢ ᱠᱷᱤᱛᱤ ᱛᱟᱭᱟ᱾ ᱥᱚᱱᱢᱟᱱ ᱵᱟᱢ ᱮᱢ ᱫᱟᱲᱮᱭᱟᱜ ᱠᱟᱱᱟ, ᱟᱞᱚᱢ ᱞᱮᱵᱮᱫ ᱞᱟᱸᱰᱚᱭᱮᱭᱟ᱾ ᱫᱩᱞᱟᱹᱲ ᱵᱟᱢ ᱫᱟᱲᱮᱭᱟᱜ ᱠᱟᱱᱟ, ᱟᱞᱚᱢ ᱦᱤᱨᱠᱟᱹᱣᱟᱭᱟ᱾ ᱱᱚᱣᱟ ᱠᱚ ᱠᱟᱛᱷᱟ ᱛᱮ ᱡᱩᱫᱤ ᱟᱯᱮᱭᱟᱜ ᱢᱚᱱᱮ ᱱᱟᱥᱮ ᱦᱚᱸ ᱛᱟᱨᱠᱚᱜ ᱟᱠᱟᱱ, ᱮᱱᱠᱷᱟᱱ ᱞᱟᱭᱤᱠ, ᱠᱚᱢᱮᱱᱴ ᱥᱟᱶ ᱥᱮᱭᱟᱨ ᱠᱟᱛᱮ ᱟᱯᱮᱨᱤᱱ ᱜᱟᱛᱮ ᱯᱮᱲᱟ ᱠᱚ ᱧᱮᱞ ᱨᱮᱱᱟᱝ ᱫᱟᱣ ᱛᱮᱭᱟᱨ ᱟᱠᱚ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱵᱚᱴᱚᱢ ᱡᱚᱴᱮᱫ ᱛᱟᱨᱟᱭ ᱯᱮ, ᱡᱮᱢᱚᱱ ᱱᱟᱣᱟ ᱵᱷᱤᱰᱤᱭᱳ ᱨᱮᱱᱟᱝ ᱱᱳᱴᱤᱯᱷᱤᱠᱮᱥᱚᱱ ᱞᱟᱦᱟ ᱛᱮᱯᱮ ᱧᱟᱢ᱾ ᱛᱟᱺᱜᱤ ᱛᱟᱲᱟᱜ ᱨᱮ ᱛᱟᱦᱮᱱ ᱯᱮ᱾ ᱟᱨ ᱠᱤᱪᱷᱩ ᱵᱷᱟᱜᱮ ᱠᱟᱛᱷᱟ ᱥᱟᱶᱛᱮ ᱵᱚᱱ ᱧᱟᱯᱟᱢᱟ ᱟᱨ ᱢᱤᱫ ᱱᱟᱣᱟ ᱵᱷᱤᱰᱤᱭᱳ ᱨᱮ᱾ ᱡᱚᱦᱟᱨ ᱜᱮ᱾